ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱵᱟᱹᱥᱤ ᱠᱚᱫᱚ ᱨᱟᱥᱛᱟ ᱨᱮ ᱛᱤᱸᱜᱩ ᱠᱟᱛᱮ ᱞᱟᱹᱲᱦᱟᱹᱭ ᱟᱠᱟ ᱜᱮ ᱢᱮᱱᱟᱜ ᱠᱚᱣᱟ᱾ ᱚᱱᱟ ᱵᱮᱜᱚᱨ ᱚᱠᱟ ᱟᱱᱟᱴ ᱜᱮ ᱵᱟᱝ ᱥᱚᱞᱦᱮᱜ ᱠᱟᱱᱟ᱾ ᱟᱯᱱᱟᱨᱟᱜ ᱨᱮᱸᱜᱮᱡ ᱨᱟᱵᱟᱝ ᱫᱚ ᱰᱮᱯᱩᱴᱮᱥᱚᱱ ᱛᱟᱞᱟᱛᱮ ᱥᱚᱨᱠᱟᱨᱤ ᱟᱢᱞᱟ ᱴᱷᱮᱱ ᱥᱚᱫᱚᱨ ᱠᱟᱛᱮ ᱮᱱᱟ ᱢᱮᱫ ᱞᱩᱛᱩᱨᱚᱜ ᱠᱟᱱᱟ᱾ ᱱᱚᱝᱠᱟ ᱜᱮ ᱪᱤᱛᱟᱹᱨ ᱧᱮᱞ ᱮᱱᱟ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱵᱤᱰᱤᱳ ᱥᱟᱶᱛᱮ ᱵᱞᱚᱠ ᱞᱮᱵᱷᱮᱞ ᱥᱟᱱᱟᱢ ᱰᱤᱯᱟᱨᱴᱢᱮᱱᱴ ᱚᱯᱷᱤᱥᱟᱨ ᱴᱷᱮᱱ ᱰᱮᱯᱩᱴᱮᱥᱚᱱ ᱠᱚ ᱮᱢ ᱠᱮᱫᱟ ᱟᱹᱫᱤᱵᱟᱹᱥᱤ ᱮᱠᱚᱛᱟ ᱢᱚᱧᱪᱚ᱾ ᱥᱟᱱᱛᱟᱲ, ᱵᱷᱩᱢᱤᱡᱽ, ᱠᱳᱰᱟ, ᱢᱟᱦᱟᱞᱤ, ᱥᱚᱵᱚᱨ ᱮᱢᱟᱱ ᱟᱭᱢᱟ ᱟᱹᱫᱤᱵᱟᱹᱥᱤ ᱜᱟᱸᱛᱟᱠ ᱨᱮᱱ ᱥᱳᱥᱟᱞ ᱚᱨᱜᱟᱱᱟᱭᱡᱮᱥᱚᱱ ᱢᱤᱫ ᱠᱟᱛᱮ ᱱᱚᱣᱟ ᱰᱮᱯᱩᱴᱮᱥᱚᱱ ᱠᱚ ᱮᱢ ᱠᱮᱫᱟ᱾ ᱯᱟᱨᱚᱢᱮᱱ 7 ᱡᱩᱱ ᱥᱟᱹᱨᱫᱤ ᱥᱤᱛᱩᱝ ᱛᱤᱠᱤᱱ ᱵᱮᱲᱟ ᱢᱤᱪᱷᱤᱞ ᱛᱟᱞᱟᱛᱮ ᱟᱠᱚᱣᱟᱜ ᱠᱷᱚᱡᱽ ᱠᱚ ᱛᱟᱠᱮᱨ ᱠᱮᱫᱟ᱾ ᱫᱟᱹᱵᱤ ᱠᱚ ᱢᱩᱫᱽᱨᱮ ᱯᱷᱮᱠ ᱮᱥᱴᱤ ᱨᱩᱠᱷᱤᱭᱟᱹᱜ ᱢᱟ, ᱦᱳᱥᱴᱮᱞ ᱠᱚ ᱪᱟᱹᱞᱩᱜ ᱢᱟ, ᱫᱷᱚᱨᱚᱢ ᱧᱩᱛᱩᱢ ᱡᱚᱛᱷᱟᱛᱟᱜ ᱜᱮ ᱚᱞᱚᱜ ᱢᱟ, ᱦᱟᱥᱯᱟᱛᱟᱞ ᱨᱮᱭᱟᱜ ᱱᱟᱯᱟᱭ ᱵᱚᱱᱫᱮᱡ ᱛᱟᱦᱮᱱ ᱢᱟ, ᱵᱤᱨ ᱵᱩᱨᱩ ᱨᱮᱭᱟᱜ ᱟᱹᱭᱫᱟᱹᱨ ᱟᱹᱫᱤᱵᱟᱹᱥᱤ ᱠᱚ ᱡᱚᱛᱷᱟᱛ ᱥᱟᱺᱦᱤᱡ ᱠᱚ ᱧᱟᱢ ᱢᱟ, ᱟᱹᱫᱤᱵᱟᱹᱥᱤ ᱦᱟᱥᱟ ᱡᱟᱭᱜᱟ ᱚ-ᱟᱹᱫᱤᱵᱟᱹᱥᱤ ᱠᱚ ᱟᱞᱚ ᱠᱚ ᱫᱚᱠᱷᱚᱞ ᱫᱟᱲᱮᱭᱟᱜ ᱢᱟ ᱮᱢᱟᱱ᱾ ᱫᱮᱞᱟ ᱮᱱᱠᱷᱟᱱ ᱮᱥ ᱢᱟᱱᱰᱤ, ᱩᱛᱛᱚᱢ ᱢᱩᱨᱢᱩ ᱛᱟᱠᱚᱣᱟᱜ ᱨᱤᱯᱳᱨᱴ ᱵᱚᱱ ᱧᱮᱞ ᱞᱮᱜᱮ᱾ তাদের দাবির সপক্ষে দাঁড়িয়ে তাদের প্রতি একটু সহানুভূতিশীল হন, এইটুকু আমরা নিবেদন করে গেলাম। আর তার বাইরে যদি হয়, রাস্তায় দেখা হবে, রাস্তায় রাস্তা দেখাবে। আদিবাসীদের পাট্টা প্রদান করতে হবে, করতে হবে, করতে হবে। মাসে মাসে বিদ্যুৎ নেওয়ার ব্যবস্থাও করতে হবে, করতে হবে, করতে হবে। হয়রানি করা চলবে না, চলবে না, চলবে না। আদিবাসী পাড়াগুলিতে বিদ্যুৎ দিতে হবে। আদিবাসী পাড়াগুলিতে বিদ্যুৎ সংযোগ দিতে হবে। এই আদিবাসী পাড়াগুলিতে বিদ্যুৎ সংযোগ দিতে হবে। বিদ্যুৎ বিলের স্বচ্ছতা আনতে হবে। ᱵᱷᱚᱵᱟᱱᱤ ᱥᱚᱨᱮᱱ ᱵᱟᱥᱠᱮ᱾ ᱤᱧ ᱱᱚᱣᱟ ᱵᱞᱚᱠ ᱨᱮᱜᱮ ᱚᱲᱟᱜ ᱛᱤᱧ ᱵᱚᱨᱛᱚᱢᱟᱱ ᱱᱤᱛᱚᱜ᱾ ᱮᱵᱟᱨ ᱱᱚᱣᱟ ᱛᱤᱦᱤᱧ ᱡᱟᱦᱟᱸ ᱰᱮᱯᱩᱴᱮᱥᱚᱱ ᱛᱟᱦᱮᱸ ᱠᱟᱱᱟ, ᱛᱚ ᱱᱚᱣᱟ ᱫᱚ ᱟᱹᱰᱤ ᱨᱚᱠᱚᱢ ᱟᱹᱫᱤᱵᱟᱹᱥᱤ ᱠᱚᱣᱟᱜ ᱡᱮ ᱱᱟᱱᱟ ᱨᱚᱠᱚᱢ ᱥᱚᱢᱚᱥᱥᱟ, ᱡᱟᱦᱟᱸ ᱯᱷᱮᱠ ᱮᱥᱴᱤ ᱥᱟᱨᱴᱤᱯᱷᱤᱠᱮᱴ, ᱢᱟᱱᱮ ᱟᱹᱫᱤᱵᱟᱹᱥᱤᱭᱟᱜ ᱧᱩᱛᱩᱢ ᱛᱮ ᱟᱹᱫᱤᱵᱟᱹᱥᱤᱭᱟᱜ ᱡᱟᱦᱟᱸ ᱥᱟᱨᱴᱤᱯᱷᱤᱠᱮᱴ, ᱚᱱᱟ ᱚ-ᱟᱹᱫᱤᱵᱟᱹᱥᱤ ᱠᱚᱠᱚ ᱧᱟᱢ ᱮᱫᱟ᱾ ᱟᱹᱫᱤᱵᱟᱹᱥᱤᱭᱟᱜ ᱦᱟᱥᱟ ᱡᱟᱭᱜᱟ ᱚ-ᱟᱹᱫᱤᱵᱟᱹᱥᱤ ᱠᱚᱠᱚ, ᱢᱟᱱᱮ ᱚ-ᱟᱹᱫᱤᱵᱟᱹᱥᱤ ᱧᱩᱛᱩᱢ ᱛᱮ ᱨᱮᱠᱚᱨᱰᱚᱜ ᱠᱟᱱᱟ᱾ ᱵᱤᱵᱷᱤᱱᱱᱚ ᱫᱚᱯᱛᱚᱨ ᱨᱮ ᱵᱤᱵᱷᱤᱱᱱᱚ ᱨᱚᱠᱚᱢ ᱟᱹᱫᱤᱵᱟᱹᱥᱤ ᱠᱚ ᱦᱟᱭᱨᱟᱱᱤᱜ ᱠᱟᱱᱟ᱾ ᱱᱚᱣᱟ ᱠᱚ ᱱᱟᱱᱟ ᱨᱚᱠᱚᱢ ᱫᱟᱹᱵᱤ ᱱᱤᱭᱮ ᱜᱮ ᱛᱤᱦᱤᱧ ᱱᱚᱣᱟ ᱰᱮᱯᱩᱴᱮᱥᱚᱱ ᱦᱚᱦᱚ ᱛᱟᱦᱮᱸ ᱠᱟᱱᱟ᱾ ᱰᱮᱯᱩᱴᱮᱥᱚᱱ ᱥᱩᱫᱷᱩ ᱟᱹᱫᱤᱵᱟᱹᱥᱤ, ᱢᱟᱱᱮ, ᱱᱚᱣᱟ ᱥᱩᱫᱷᱩ ᱵᱞᱚᱠ ᱢᱚᱛᱚ ᱫᱚ ᱵᱟᱝ, ᱱᱚᱣᱟ ᱫᱚ ᱚᱞ ᱤᱱᱰᱤᱭᱟ ᱱᱤᱛᱚᱜ ᱫᱚ ᱥᱚᱢᱚᱥᱥᱟ᱾ ᱱᱚᱣᱟ ᱡᱟᱦᱟᱸ ᱯᱷᱮᱠ ST certificate, ᱟᱹᱫᱤᱵᱟᱹᱥᱤ ᱠᱚᱣᱟᱜ ᱡᱟᱦᱟᱸ ᱥᱚᱢᱚᱥᱥᱟ, ᱱᱚᱣᱟ ᱫᱚ ᱯᱩᱨᱟᱹ ᱚᱞ ᱤᱱᱰᱤᱭᱟ ᱨᱮᱱᱟᱜ ᱥᱚᱢᱚᱥᱥᱟ᱾ ᱠᱤᱱᱛᱩ ᱚᱞ ᱤᱱᱰᱤᱭᱟ ᱥᱚᱢᱚᱥᱥᱟ ᱠᱷᱚᱱ ᱜᱮ ᱞᱟᱛᱟᱨ ᱠᱷᱚᱱ ᱜᱮᱛᱚ ᱨᱟᱠᱟᱵ ᱪᱟᱞᱟᱜᱼᱟ᱾ ᱮᱵᱟᱨ ᱞᱟᱛᱟᱨ ᱠᱷᱚᱱ ᱯᱨᱚᱛᱷᱚᱢ ᱵᱞᱚᱠ ᱥᱛᱚᱨ ᱠᱷᱚᱱ ᱵᱟᱝ ᱟᱱᱫᱳᱞᱚᱱ ᱞᱮᱠᱷᱟᱡ ᱫᱚ ᱠᱤᱱᱛᱩ ᱪᱮᱛᱟᱱ ᱥᱮᱫ ᱫᱚ ᱵᱟᱝ ᱪᱟᱞᱟᱜᱼᱟ᱾ ᱚᱱᱟᱛᱮ ᱯᱨᱚᱛᱛᱮᱠᱴᱤ ᱵᱞᱚᱠ ᱵᱞᱚᱠ ᱱᱚᱣᱟ ᱰᱮᱯᱩᱴᱮᱥᱚᱱ ᱦᱩᱭᱩᱜ ᱠᱟᱱᱟ᱾ ᱱᱤᱭᱟᱹ ᱨᱮ ᱦᱚᱭᱛᱳ ᱱᱚᱰᱮ ᱦᱩᱭᱱᱟ, ᱟᱨᱚ ᱮᱴᱟᱜ ᱵᱞᱚᱠ ᱨᱮᱦᱚᱸ ᱦᱩᱭᱩᱜᱼᱟ ᱦᱟᱯᱮᱱ ᱫᱤᱱ ᱨᱮ, ᱵᱟ ᱦᱩᱭᱩᱜ ᱠᱟᱱᱟ᱾ রঞ্জিত কুমার মোদী, মহকুমা আদিবাসী একতা মঞ্চের নেতৃত্ব, অন্যতম নেতৃত্ব, আমি কোষাধ্যক্ষ। মূলত আজ 7ই জুন 2022, রানীবাঁধ ব্লক কমিটি, একতা মঞ্চের ব্লক কমিটির উদ্যোগে যেটা নটা দপ্তর আছে, সরকারি যে আধিকারিক আছে, তাদের কাছে বিভিন্ন ধরনের যে অসাম্য চলছে, আদিবাসীদের বঞ্চনা, আদিবাসীদের জল জঙ্গল জমির উপর যে আঘাত আসছে, শুধু শিক্ষা এবং সরকারি চাকরির ক্ষেত্রে যে অসামঞ্জস্য বিষয়গুলো আসছে, সেইগুলো নিরসনের লক্ষ্যে আজকে মোটামুটি, কী বলে, বিভিন্ন দপ্তরে তারা প্রতিনিধিমূলক যে ডেপুটেশন দিচ্ছে, সেই ডেপুটেশনে, সেখানে প্রতিনিধিমূলক ডেপুটেশনের ইয়েতে সুরাহার জন্য তারা গেছেন। আমরা আশা করব আগামী দিনে এই ডেপুটেশন সাফল্যমণ্ডিত হবে এবং ᱱᱚᱣᱟ ᱫᱚ ᱟᱵᱚ ᱟᱹᱫᱤᱵᱟᱹᱥᱤ ᱮᱠᱚᱛᱟ ᱢᱚᱧᱪ ᱠᱷᱚᱱᱟᱜ ᱜᱮ ᱦᱩᱭᱩᱜ ᱠᱟᱱᱟ᱾ ᱢᱩᱞᱚᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱜ ᱩᱫᱽᱫᱳᱜᱽ ᱛᱮᱜᱮ ᱟᱨ ᱥᱟᱶᱛᱮ ᱱᱚᱣᱟ ᱮᱞᱟᱠᱟ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱩᱱᱠᱩ ᱟᱹᱫᱤᱵᱟᱹᱥᱤ ᱱᱤᱭᱮ ᱢᱤᱫᱴᱮᱱ ᱟᱹᱫᱤᱵᱟᱹᱥᱤ ᱮᱠᱚᱛᱟ ᱢᱚᱧᱪ ᱠᱷᱚᱱᱟᱜ ᱱᱚᱣᱟ ᱰᱮᱯᱩᱴᱮᱥᱚᱱ ᱨᱮᱱᱟᱜ ᱟᱭᱳᱡᱚᱱ ᱠᱚᱨᱟᱣ ᱦᱩᱭ ᱠᱟᱱᱟ᱾ ᱵᱞᱚᱠ ᱨᱮ ᱞᱟᱹᱭ ᱯᱮ, ᱥᱮ BLRO office ᱞᱟᱹᱭ ᱯᱮ, ᱥᱮ ᱯᱚᱧᱪᱟᱭᱮᱛ ᱞᱟᱹᱭ ᱯᱮ, ᱥᱮ ᱥᱤᱠᱠᱷᱟ ᱫᱚᱯᱛᱚᱨ ᱨᱮᱱᱟᱜ ᱡᱟᱦᱟᱸ ᱛᱤᱱᱟᱹᱜ ᱰᱤᱯᱟᱨᱴᱢᱮᱱᱴ ᱢᱮᱱᱟᱜᱼᱟ, ᱡᱚᱛᱚ ᱚᱯᱷᱤᱥ ᱨᱮᱱ ᱟᱫᱷᱤᱠᱟᱨᱤᱠ ᱠᱚ ᱦᱚᱦᱚ ᱠᱟᱛᱮᱫ ᱢᱤᱫᱴᱮᱱ ᱡᱟᱭᱜᱟ ᱨᱮ ᱟᱞᱮ ᱰᱮᱯᱩᱴᱮᱥᱚᱱ ᱨᱮᱱᱟᱜ ᱵᱮᱵᱚᱥᱛᱷᱟ ᱟᱠᱟᱫᱟᱞᱮ᱾ ᱠᱚ ᱪᱟᱞᱟᱜ ᱠᱟᱱᱟ, ᱩᱱᱠᱩ ᱱᱟᱱᱟ ᱵᱷᱟᱵᱮ ᱦᱮᱨᱮᱥᱢᱮᱱᱴᱚᱜ ᱠᱟᱱᱟ ᱠᱚ᱾ ᱪᱮᱫᱟᱜ ᱥᱮ ᱢᱤᱫᱴᱮᱱ ᱢᱤᱭᱩᱴᱮᱥᱚᱱ ᱥᱮ ᱢᱤᱫᱴᱮᱱ ᱠᱟᱜᱚᱡᱽ ᱨᱮᱱᱟᱜ ᱡᱟᱦᱟᱱᱟᱜ ᱠᱟᱹᱢᱤ ᱜᱮᱠᱚ ᱪᱟᱞᱟᱜ ᱠᱟᱱᱟ, ᱡᱟᱦᱟᱸ ᱠᱟᱹᱢᱤ ᱦᱩᱭᱩᱜ ᱛᱮ ᱢᱤᱫ ᱫᱤᱱ ᱞᱟᱜᱟᱜᱼᱟ, ᱚᱸᱰᱮ ᱢᱟᱥᱮᱨ ᱯᱚᱨ ᱢᱟᱥ ᱟᱹᱪᱩᱨ ᱦᱩᱭᱩᱜ ᱠᱟᱱ ᱛᱟᱠᱚᱣᱟ ᱟᱵᱚ ᱨᱮᱸᱜᱮᱡ ᱚᱨᱮᱡ ᱦᱚᱲ ᱠᱚ᱾ ᱛᱟᱦᱚᱞᱮ ᱚᱱᱟ ᱠᱚ ᱵᱟᱠᱷᱨᱟ ᱛᱮ BLRO office ᱨᱮ ᱡᱮᱢᱚᱱ ᱰᱮᱯᱩᱴᱮᱥᱚᱱ ᱮᱢᱚᱱ ᱦᱩᱭᱩᱜ ᱠᱟᱱᱟ, ᱛᱮᱢᱚᱱ ᱢᱮᱱᱟᱜᱼᱟ ᱥᱤᱠᱠᱷᱟ ᱫᱚᱯᱛᱚᱨ ᱢᱮᱱᱟᱜᱼᱟ᱾ ᱥᱤᱠᱠᱷᱟ ᱫᱚᱯᱛᱚᱨ ᱨᱮ ᱪᱮᱫ ᱞᱮᱠᱟ? ᱥᱤᱠᱠᱷᱟ ᱫᱚᱯᱛᱚᱨ ᱨᱮ ᱟᱵᱚ ᱱᱚᱜᱼᱚ ᱱᱟ ᱱᱚᱰᱮ ᱨᱟᱱᱤᱵᱟᱸᱫᱷ ᱵᱞᱚᱠ ᱨᱮ ᱵᱮᱥᱤᱨ ᱵᱷᱟᱜᱽ ᱜᱮ ᱦᱩᱭᱩᱜ ᱠᱟᱱᱟ ᱟᱵᱚ ᱦᱚᱲ ᱮᱵᱚᱝ ᱮᱴᱟᱜ ᱟᱹᱫᱤᱵᱟᱹᱥᱤ ᱠᱚ ᱢᱮᱱᱟᱜ ᱠᱚᱣᱟ, ᱡᱟᱦᱟᱸᱭ ᱠᱚ ᱢᱟᱪᱮᱫ ᱢᱮᱱᱟᱜ ᱠᱚᱣᱟ᱾ ᱛᱟᱦᱚᱞᱮ ᱩᱱᱠᱩ ᱢᱟᱪᱮᱫ ᱪᱮᱛᱟᱱ ᱨᱮ ᱢᱤᱫ ᱨᱚᱠᱚᱢ ᱱᱟᱦᱟᱪᱟᱨ ᱪᱟᱞᱟᱜ ᱠᱟᱱᱟ, ᱢᱤᱫ ᱨᱚᱠᱚᱢ ᱫᱷᱚᱨᱢᱚ ᱱᱤᱭᱮ ᱫᱷᱚᱨᱢᱟᱱᱛᱚᱠᱚᱨᱚᱱ ᱨᱮᱱᱟᱜ ᱢᱤᱫᱴᱮᱱ ᱪᱮᱥᱴᱟ ᱦᱩᱭᱩᱜ ᱠᱟᱱᱟ᱾ ᱛᱟᱦᱚᱞᱮ ᱚᱱᱟ ᱛᱮᱜᱮ ᱞᱟᱹᱭᱟᱞᱮ ᱡᱮ ᱟᱹᱫᱤᱵᱟᱹᱥᱤ ᱪᱮᱛᱟᱱ ᱨᱮᱜᱮ ᱮᱴᱟᱜ ᱡᱟᱹᱛ ᱢᱤᱫ ᱨᱚᱠᱚᱢ ᱱᱟᱦᱟᱪᱟᱨ ᱠᱚ ᱪᱟᱞᱟᱣ ᱮᱫᱟ᱾ ᱟᱹᱫᱤᱵᱟᱹᱥᱤ ᱠᱚ ᱵᱚᱱᱚᱵᱷᱩᱢᱤ ᱠᱷᱚᱱ ᱠᱚ ᱵᱚᱧᱪᱤᱛᱚᱭᱮᱫ ᱠᱚᱣᱟ, ᱞᱟᱜᱟᱭᱮᱫ ᱠᱚᱣᱟ, ᱚᱱᱟ ᱠᱷᱟᱹᱛᱤᱨ ᱱᱚᱣᱟ ᱰᱮᱯᱩᱴᱮᱥᱚᱱ ᱫᱚ ᱵᱤᱰᱤᱳ ᱚᱯᱷᱤᱥ ᱨᱮ ᱫᱚᱦᱚ ᱦᱩᱭ ᱠᱟᱱᱟ᱾ ᱵᱤᱵᱷᱤᱱᱱᱚ ᱡᱟᱭᱜᱟ ᱨᱮᱱᱟᱜ ᱵᱤᱵᱷᱤᱱᱱᱚ ᱵᱤᱰᱤᱳ ᱚᱯᱷᱤᱥ ᱨᱮᱜᱮ ᱱᱚᱣᱟ ᱠᱚᱫᱚ ᱦᱩᱭᱩᱜ ᱠᱟᱱᱟ᱾ ᱱᱚᱣᱟ ᱫᱚ ᱛᱟᱢᱟᱢ ᱟᱹᱫᱤᱵᱟᱹᱥᱤ ᱠᱚᱣᱟᱜ ᱟᱹᱰᱤ ᱫᱤᱱ ᱨᱮᱱᱟᱜ ᱨᱮᱸᱜᱮᱡ, ᱡᱟᱦᱟᱸ ᱨᱮᱸᱜᱮᱡ ᱫᱚ ᱛᱮᱦᱮᱧ, ᱡᱟᱦᱟᱸ ᱨᱮᱸᱜᱮᱡ ᱠᱷᱟᱹᱛᱤᱨ ᱛᱮᱦᱮᱧ ᱟᱹᱫᱤᱵᱟᱹᱥᱤ ᱠᱚ ᱨᱟᱥᱛᱟ ᱨᱮ ᱟᱬᱜᱚ ᱛᱮᱠᱚ ᱵᱟᱫᱽᱫᱷᱚ ᱟᱠᱟᱱᱟ᱾ ᱱᱚᱣᱟ ᱠᱚ ᱢᱩᱫᱽᱨᱮ ᱢᱮᱱᱟᱜᱼᱟ ᱦᱚᱸᱜᱼᱚᱭ ᱡᱮ ᱱᱤᱛᱚᱜ ᱡᱚᱞᱚᱱᱛᱚ ᱤᱥᱩ ᱥᱚᱵ ᱛᱷᱮᱠᱮ ᱯᱷᱮᱠ ᱮᱥᱴᱤ ᱥᱟᱨᱴᱤᱯᱷᱤᱠᱮᱴ᱾ ᱱᱤᱛᱚᱜ ᱟᱵᱚ ᱟᱹᱫᱤᱵᱟᱹᱥᱤ ᱠᱚ ᱡᱟᱦᱟᱸᱭ ᱠᱚ ᱮᱠᱫᱚᱢ ᱟᱹᱫᱤᱵᱟᱹᱥᱤ ᱠᱟᱱᱟ ᱵᱚᱱ, ᱟᱵᱚᱣᱟᱜ ᱡᱟᱦᱟᱸ ᱚᱫᱷᱤᱠᱟᱨ ᱠᱟᱱ ᱛᱟᱵᱚᱱᱟ ᱮᱥᱴᱤ ᱥᱚᱝᱨᱚᱠᱷᱚᱱ ᱨᱮ ᱵᱤᱵᱷᱤᱱᱱᱚ ᱠᱷᱮᱛᱨᱮ ᱨᱮ ᱟᱵᱚᱣᱟᱜ ᱡᱟᱦᱟᱸ ᱚᱫᱷᱤᱠᱟᱨ ᱠᱚ ᱢᱮᱱᱟᱜᱼᱟ, ᱚᱱᱟ ᱠᱚ ᱥᱩᱠᱳᱣᱥᱚᱞ ᱵᱷᱟᱵᱽᱛᱮ ᱡᱮᱞᱮᱠᱟ ᱵᱷᱟᱵᱽᱛᱮ ᱟᱵᱚ ᱠᱚ ᱮᱲᱮ ᱤᱫᱤᱭᱮᱫ ᱵᱚᱱᱟ, ᱱᱚᱣᱟ ᱠᱚ ᱮᱜᱮᱱᱥᱴ ᱨᱮ ᱟᱹᱰᱤ ᱢᱟᱱᱮ ᱨᱟᱸᱜᱟᱣᱱᱟ ᱢᱤᱫᱴᱮᱱ ᱰᱮᱯᱩᱴᱮᱥᱚᱱ ᱫᱚᱦᱚ ᱦᱩᱭ ᱠᱟᱱᱟ᱾ ᱥᱟᱶᱛᱮ ᱱᱚᱜᱼᱚᱭ ᱡᱮ ᱵᱤᱨ ᱠᱷᱚᱱ ᱟᱵᱚ ᱞᱟᱜᱟ ᱨᱮᱱᱟᱜ ᱱᱚᱜᱼᱚᱭ ᱟᱹᱰᱤ ᱵᱚᱲᱚ ᱪᱚᱠᱨᱟᱱᱛᱚ ᱠᱚ ᱫᱚᱦᱚ ᱟᱠᱟᱫᱟ, ᱟᱹᱰᱤ ᱵᱚᱲᱚ ᱪᱚᱠᱨᱟᱱᱛᱚ ᱠᱚ ᱠᱚᱨᱟᱣ ᱮᱫᱟ, ᱵᱤᱵᱷᱤᱱᱱᱚ ᱨᱚᱠᱚᱢ ᱟᱠᱚ ᱞᱮᱠᱟ ᱠᱟᱛᱮ ᱟᱠᱚ ᱞᱮᱠᱟ ᱟᱹᱭᱤᱱ ᱠᱚᱠᱚ ᱯᱟᱥ ᱞᱟᱹᱜᱤᱫᱚᱜ ᱠᱟᱱᱟ, ᱱᱚᱜᱼᱚ ᱠᱚ ᱮᱜᱮᱱᱥᱴ ᱨᱮ ᱰᱮᱯᱩᱴᱮᱥᱚᱱ᱾ ᱥᱟᱶᱛᱮ ᱟᱵᱚ ᱟᱹᱫᱤᱵᱟᱹᱥᱤ, ᱛᱟᱢᱟᱢ ᱟᱹᱫᱤᱵᱟᱹᱥᱤ ᱠᱚ ᱟᱵᱚᱣᱟᱜ ᱡᱟᱦᱟᱸ ᱦᱚᱠ, ᱟᱵᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ, ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱚᱱᱟ ᱠᱚ ᱥᱚᱴᱷᱤᱠ ᱵᱷᱟᱵᱽᱛᱮ ᱟᱵᱚ ᱴᱷᱮᱱ ᱯᱳᱸᱣᱪᱷᱟᱜ ᱢᱟ, ᱱᱚᱣᱟ ᱚᱫᱷᱤᱠᱟᱨ ᱴᱷᱤᱠ ᱴᱷᱟᱠ ᱵᱷᱟᱵᱽ ᱵᱚᱱ ᱧᱟᱢ ᱢᱟ, ᱱᱚᱣᱟ ᱠᱚ ᱞᱟᱹᱭ ᱛᱮᱜᱮ ᱛᱮᱦᱮᱧᱟᱜ ᱰᱮᱯᱩᱴᱮᱥᱚᱱ ᱫᱚ᱾ একেবারে চরম সত্য কথাই হচ্ছে, ক্লান্তবিহীন পথে চলায় জীবন, শুধু জীবনের কথা বলায় জীবন। আমরা ঐতরেয় অরণ্যকের সেই রকমের কথাই বলা হয়, আস্তে ভব আসীনস্বর্ধস্তিষ্ঠতি তিষ্ঠত ছেতে নেপথ্য মানস্য চরাতিচর ভগ চরৈবেতি। আপনি যদি ঘুমিয়ে থাকেন, আপনার ভাগ্য ঘুমিয়ে থাকবে। অতএব চলো, পথ চলো। আশা করি আদিবাসীদের এই পথ চলার মানসিকতা, গতিশীল করার মানসিকতা আজকের মঞ্চে আদিবাসী একতা মঞ্চ করতে পেরেছে, আমি তার জন্য তাদেরকে পুনর্বার আমার ব্যক্তিগত তরফ থেকে, আমাদের সংগঠনের তরফ থেকে আমি ধন্যবাদ জ্ঞাপন করি। দিন মানা হচ্ছে না, তাহলে আমাদের আদিবাসী ছেলে মেয়েগুলো আগে আগামী দিনে কী যাবে? আমরা তো ধমসা মাদল চাইনি, আমরা চাইছি আমাদের ছেলেদের সঠিক কর্মসংস্থান পাক, আমাদের ছেলেমেয়েরা সঠিক জায়গায় পড়াশুনো করে প্রতিষ্ঠিত হোক, শিক্ষিত হোক, এটা আমরা চাইছি। কিন্তু তার জায়গায় আমাদের শুধু ধমসা মাদল দিয়ে ভুলে দেওয়া হচ্ছে। আজকে দেখুন তো, যে আমাদের ল্যাম্পসগুলো আইটিডিপি এরিয়ার মধ্যে, সেই ল্যাম্পসগুলোর মাধ্যমে আমাদের উন্নয়নের জন্য যে বিভিন্ন ধরনের কর্মপন্থা নেওয়ার কথা বলা আছে, সংবিধান প্রদত্ত অধিকার, সেটাকে একবারে অকেজো করে রেখে দেওয়া হয়েছে। এর বিরুদ্ধে আমরা কিন্তু একত্রিত হয়েছি এবং আন্দোলন চালাচ্ছি। আগামী দিনে এই আন্দোলন বৃহৎ থেকে বৃহত্তর হবে। ধনঞ্জয় সর্দার, ভারতীয় আদিবাসী ভূমি সমাজ সহ সম্পাদক, কেন্দ্র কমিটি। ᱱᱚᱣᱟ ᱨᱟᱱᱤᱵᱟᱸᱫᱷ ᱵᱞᱚᱠ ᱮᱞᱟᱠᱟ ᱨᱮᱱ ᱛᱟᱢᱟᱢ ᱟᱹᱫᱤᱵᱟᱹᱥᱤ ᱠᱚ ᱟᱹᱫᱤᱵᱟᱹᱥᱤ ᱮᱠᱚᱛᱟ ᱢᱚᱧᱪᱚ ᱵᱮᱱᱟᱨ ᱛᱮ ᱛᱮᱦᱮᱧ ᱟᱠᱚᱣᱟᱜ ᱡᱟᱦᱟᱸ ᱡᱤᱭᱚᱱ ᱦᱚᱨᱟ ᱨᱮ ᱡᱟᱦᱟᱸ ᱮᱴᱠᱮᱴᱚᱬᱮ ᱠᱚ ᱧᱟᱢ ᱮᱫᱟ, ᱚᱱᱟ ᱠᱚ ᱮᱴᱠᱮᱴᱚᱬᱮ ᱫᱟᱹᱵᱤ ᱟᱠᱟᱨ ᱛᱮ ᱥᱟᱢᱟᱝ ᱠᱟᱛᱮ ᱱᱚᱰᱮ ᱥᱚᱨᱠᱟᱨᱤ ᱫᱚᱯᱛᱚᱨ, ᱥᱚᱨᱠᱟᱨᱤ ᱫᱚᱯᱛᱚᱨ ᱢᱟᱱᱮ ᱱᱚᱰᱮ ᱧᱮᱞ ᱢᱮ ᱵᱤᱰᱤᱳ ᱴᱷᱮᱱ, ᱵᱤᱮᱞ ᱮᱱᱰ ᱮᱞᱟᱨᱳ ᱴᱷᱮᱱ, ᱱᱚᱰᱮ ᱛᱷᱟᱱᱟ ᱟᱭᱥᱤ ᱴᱷᱮᱱ, ᱱᱚᱰᱮ ᱯᱷᱩᱰ ᱥᱟᱯᱞᱟᱭ ᱚᱯᱷᱤᱥᱟᱨ ᱴᱷᱮᱱ, ᱱᱚᱰᱮ ᱟᱵᱚ ᱡᱟᱦᱟᱸ ᱞᱮᱱᱰ ᱰᱤᱯᱟᱨᱴᱢᱮᱱᱴ ᱨᱮᱱ ᱟᱨᱚ ᱵᱤᱵᱷᱤᱱᱱᱚ ᱡᱟᱦᱟᱸ ᱫᱚᱯᱛᱚᱨ ᱠᱚ, ᱱᱚᱣᱟ ᱠᱚᱨᱮ ᱟᱠᱚᱣᱟᱜ ᱫᱟᱹᱵᱤ ᱠᱚ ᱥᱟᱢᱟᱝ ᱠᱮᱫᱟ᱾ ᱡᱟᱞ ᱮᱥᱴᱤ ᱥᱟᱨᱴᱤᱯᱷᱤᱠᱮᱴ ᱵᱮᱱᱟᱜ ᱠᱟᱱᱟ᱾ ᱡᱟᱞ ᱮᱥᱴᱤ ᱥᱟᱨᱴᱤᱯᱷᱤᱠᱮᱴ ᱚᱠᱟ ᱞᱮᱠᱟ? ᱢᱟᱱᱮ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱵᱟᱝ ᱠᱟᱱᱟ ᱠᱚ ᱩᱱᱠᱩ, ᱚᱼᱟᱹᱫᱤᱵᱟᱹᱥᱤ ᱠᱟᱱᱟ ᱠᱚ ᱩᱱᱠᱩ, ᱚᱠᱟ ᱞᱮᱠᱟᱛᱮ ᱪᱚ ᱫᱚᱯᱛᱚᱨ ᱠᱷᱚᱱ ᱥᱤᱰᱩᱞ ᱴᱨᱟᱭᱤᱵᱽ ᱥᱟᱨᱴᱤᱯᱷᱤᱠᱮᱴ ᱠᱚ ᱩᱰᱩᱠ ᱮᱫᱟ ᱟᱨ ᱚᱱᱟ ᱥᱟᱨᱴᱤᱯᱷᱤᱠᱮᱴ ᱟᱛᱮᱫ ᱚᱞᱚᱜ ᱯᱚᱲᱦᱚᱱ ᱨᱮ ᱚᱱᱟ ᱠᱚ ᱵᱮᱣᱦᱟᱨ ᱮᱫᱟ, ᱪᱟᱹᱠᱨᱤ ᱵᱟᱹᱠᱨᱤ ᱨᱮᱠᱚ ᱵᱮᱣᱦᱟᱨ ᱮᱫᱟ᱾ ᱱᱚᱣᱟ ᱠᱚ ᱧᱮᱞᱚᱜ ᱠᱟᱱᱟ᱾ ᱟᱫᱚ ᱱᱚᱣᱟ ᱵᱤᱨᱩᱫᱽ ᱨᱮ ᱢᱤᱫᱴᱟᱝ ᱱᱮ ᱵᱟᱨ ᱥᱮᱨᱢᱟ ᱵᱮᱥ ᱛᱟᱢᱟᱢ ᱯᱚᱱᱚᱛ ᱡᱟᱠᱟᱛ ᱜᱮ ᱢᱤᱫᱴᱟᱝ ᱢᱩᱵᱷᱢᱮᱱᱴ ᱟᱵᱚ ᱵᱚᱱ ᱮᱦᱚᱵ ᱟᱠᱟᱫᱟ, ᱦᱟᱸᱰᱮ ᱱᱟᱰᱮ ᱟᱭᱤᱱᱤ ᱞᱟᱹᱲᱦᱟᱹᱭ ᱪᱟᱞᱟᱜ ᱠᱟᱱᱟ᱾ ᱛᱚ ᱱᱚᱣᱟ ᱠᱚ ᱢᱤᱫᱴᱟᱝ ᱡᱚᱞᱚᱱᱛᱚ ᱤᱥᱩ ᱠᱟᱱᱟ᱾ ᱥᱟᱶ ᱥᱟᱶᱛᱮ ᱱᱚᱣᱟ ᱨᱟᱱᱤᱵᱟᱸᱫᱷ ᱵᱞᱚᱠ ᱮᱞᱟᱠᱟ ᱨᱮ ᱧᱮᱞᱚᱜ ᱠᱟᱱᱟ ᱱᱚᱝᱠᱟᱱ ᱟᱹᱫᱤᱵᱟᱹᱥᱤ ᱠᱚᱣᱟᱜ ᱡᱟᱭᱜᱟ ᱠᱚ, ᱱᱚᱣᱟ ᱠᱚᱰᱟ ᱠᱚᱣᱟᱜ ᱡᱟᱭᱜᱟ ᱞᱟᱹᱭ ᱢᱮ, ᱢᱟᱦᱞᱤ ᱠᱚᱣᱟᱜ ᱡᱟᱭᱜᱟ ᱞᱟᱹᱭ ᱢᱮ, ᱥᱟᱱᱛᱟᱲᱟᱜ ᱡᱟᱭᱜᱟ ᱢᱟ ᱦᱮᱸ ᱜᱮ, ᱱᱚᱰᱮ ᱵᱷᱩᱢᱤᱡᱽ ᱠᱚᱣᱟᱜ ᱡᱟᱭᱜᱟ ᱞᱟᱹᱭ ᱢᱮ, ᱱᱩᱠᱩᱣᱟᱜ ᱱᱚᱜᱼᱚᱭ ᱡᱮ ᱵᱤᱮᱞ ᱮᱱᱰ ᱮᱞᱟᱨᱳ ᱫᱚᱯᱛᱚᱨ ᱥᱮ ᱵᱷᱩᱢᱤ ᱫᱚᱯᱛᱚᱨ ᱨᱮᱱ ᱟᱫᱷᱤᱠᱟᱨᱤᱠ ᱠᱚᱣᱟᱜ ᱥᱚᱲᱚᱡᱚᱱᱛᱨᱚ ᱛᱮ, ᱩᱱᱠᱩᱣᱟᱜ ᱡᱳᱜᱽ ᱥᱟᱡᱚᱥ ᱛᱮ ᱟᱨ ᱠᱤᱪᱷᱩ ᱡᱚᱢᱤ ᱢᱟᱯᱷᱤᱭᱟ ᱠᱚᱣᱟᱜ ᱡᱳᱜᱽ ᱥᱟᱡᱚᱥ ᱛᱮ ᱟᱨ ᱨᱟᱡᱽᱱᱳᱭᱛᱤᱠ ᱢᱚᱫᱚᱫ ᱛᱮ ᱚᱱᱟ ᱡᱚᱢᱤ ᱠᱚ ᱢᱟᱱᱮ ᱦᱟᱱᱛᱮ ᱱᱟᱛᱮᱜ ᱠᱟᱱᱟ, ᱦᱚᱥᱛᱟᱱᱛᱚᱨᱚᱜ ᱠᱟᱱᱟ᱾ ᱡᱟᱦᱟᱸ ᱵᱮᱟᱭᱤᱱᱤ ᱵᱷᱟᱵᱮ ᱴᱟᱠᱟ ᱯᱚᱭᱥᱟ ᱮᱢ ᱠᱟᱛᱮ ᱱᱚᱰᱮ ᱪᱟᱹᱞᱩᱜ ᱠᱟᱱᱟ, ᱱᱚᱣᱟ ᱠᱚ ᱵᱤᱨᱩᱫᱽ ᱨᱮ ᱛᱮᱦᱮᱧ ᱱᱚᱰᱮ ᱨᱚᱲ ᱨᱟᱠᱟᱵ ᱦᱩᱭ ᱠᱟᱱᱟ᱾ ᱥᱟᱶ ᱥᱟᱶᱛᱮ ᱱᱚᱣᱟ ᱮᱞᱟᱠᱟ ᱨᱮᱱᱟᱜ, ᱱᱚᱣᱟ ᱫᱚ ᱡᱚᱝᱜᱚᱞ ᱢᱚᱦᱚᱞ ᱮᱞᱟᱠᱟ ᱠᱟᱱᱟ, ᱱᱚᱰᱮ ᱥᱟᱱᱛᱟᱲ ᱠᱚ ᱡᱟᱹᱥᱛᱤ ᱜᱮᱭᱟ᱾ ᱱᱚᱣᱟ ᱮᱞᱟᱠᱟ ᱨᱮ ᱥᱟᱱᱛᱟᱲᱤ ᱢᱤᱰᱤᱭᱟᱢ ᱥᱠᱩᱞ ᱠᱚ ᱪᱟᱞᱟᱜ ᱠᱟᱱᱟ, ᱢᱮᱱᱠᱷᱟᱱ ᱥᱟᱱᱛᱟᱲᱤ ᱢᱤᱰᱤᱭᱟᱢ ᱚᱞᱚᱜ ᱯᱟᱲᱦᱟᱜ ᱨᱮᱱᱟᱜ ᱡᱟᱦᱟᱸ ᱦᱟᱞᱚᱛ ᱮᱠᱵᱟᱨᱮ ᱱᱚᱰᱮ ᱢᱟᱱᱮ ᱮᱦᱚᱵ ᱟᱠᱟᱱᱟ, ᱢᱮᱱᱠᱷᱟᱱ ᱠᱳᱱᱳ ᱨᱚᱠᱚᱢ ᱛᱮ ᱱᱚᱰᱮ ᱪᱟᱹᱞᱩᱜ ᱠᱟᱱᱟ᱾ ᱛᱚ ᱱᱚᱣᱟ ᱠᱚᱨᱮᱱᱟᱜ ᱥᱚᱴᱷᱤᱠ ᱯᱚᱨᱤᱠᱟᱴᱷᱟᱢᱳ ᱱᱚᱰᱮ ᱫᱟᱹᱵᱤ ᱦᱩᱭᱩᱜ ᱠᱟᱱᱟ᱾ ᱥᱟᱶ ᱥᱟᱶᱛᱮ ᱟᱵᱚ ᱵᱚᱱ ᱧᱮᱞ ᱮᱫᱟ ᱵᱤᱵᱷᱤᱱᱱᱚ ᱮᱞᱟᱠᱟ ᱨᱮ ᱯᱚᱱᱚᱛ ᱡᱟᱠᱟᱛ ᱜᱮ ᱛᱟᱢᱟᱢ ᱢᱟᱱᱮ ᱟᱭᱳ ᱦᱚᱲ ᱠᱚ ᱪᱮᱛᱟᱱ, ᱟᱹᱫᱤᱵᱟᱹᱥᱤ ᱟᱭᱳ ᱦᱚᱲ ᱢᱟ ᱦᱮᱸ ᱜᱮ, ᱫᱚᱢᱮ ᱱᱟᱦᱟᱪᱟᱨ ᱠᱚ ᱪᱟᱞᱟᱜ ᱠᱟᱱᱟ, ᱚᱠᱟᱨᱮ ᱵᱤᱵᱷᱤᱱᱱᱚ ᱫᱩᱥᱠᱨᱤᱛᱤ ᱠᱚ ᱦᱟᱢᱞᱟᱭᱮᱫᱟ, ᱚᱠᱟᱨᱮ ᱯᱩᱞᱤᱥ ᱠᱚ ᱫᱟᱫᱟᱞ ᱠᱟᱱᱟ, ᱱᱚᱣᱟ ᱠᱚ ᱵᱤᱨᱩᱫᱽ ᱨᱮ ᱛᱮᱦᱮᱧ ᱱᱚᱰᱮ ᱨᱚᱲ ᱨᱟᱠᱟᱵ ᱦᱩᱭ ᱠᱟᱱᱟ᱾ ᱥᱟᱶ ᱥᱟᱶᱛᱮ ᱱᱚᱣᱟ ᱡᱚᱝᱜᱚᱞ ᱢᱚᱦᱚᱞ ᱮᱞᱟᱠᱟ ᱨᱮᱱᱟᱜ ᱡᱟᱦᱟᱸ ᱵᱩᱱᱤᱭᱟᱹᱫᱤ ᱦᱚᱠ ᱠᱚ, ᱱᱚᱰᱮ ᱞᱮᱢᱯᱥ ᱨᱮᱱᱟᱜ ᱡᱟᱦᱟᱸ ᱟᱹᱭᱫᱟᱹᱨ ᱱᱚᱰᱮ ᱧᱟᱢ ᱛᱟᱦᱮᱸ ᱠᱟᱛᱷᱟ ᱛᱟᱦᱮᱸ ᱠᱟᱱᱟ, ᱡᱟᱦᱮᱨ ᱛᱷᱟᱱ ᱨᱮᱱᱟᱜ ᱡᱟᱦᱟᱸ ᱟᱹᱭᱫᱟᱹᱨ ᱧᱟᱢ ᱠᱟᱛᱷᱟ ᱛᱟᱦᱮᱸ ᱠᱟᱱᱟ, ᱡᱟᱦᱮᱨ ᱛᱷᱟᱱ ᱨᱮᱠᱚᱨᱰ ᱨᱮᱱᱟᱜ ᱠᱟᱛᱷᱟ ᱧᱟᱢ ᱨᱮᱱᱟᱜ ᱠᱟᱛᱷᱟ ᱛᱟᱦᱮᱸ ᱠᱟᱱᱟ, ᱱᱚᱣᱟ ᱠᱚ ᱵᱟᱝ ᱦᱩᱭ ᱠᱟᱱᱟ᱾ ᱥᱮ ᱚᱱᱟ ᱠᱚᱣᱟᱜ ᱥᱚᱨᱠᱟᱨᱤ ᱠᱟᱹᱢᱤ ᱠᱚ ᱵᱟᱝ, ᱢᱟᱱᱮ ᱵᱟᱠᱚ ᱵᱚᱲᱦᱮᱜ ᱠᱟᱱᱟ ᱩᱱᱠᱩ ᱚᱯᱷᱤᱥᱟᱨ ᱠᱚ, ᱱᱚᱣᱟ ᱠᱚ ᱤᱫᱤ ᱠᱟᱛᱮ ᱛᱮᱦᱮᱧ ᱱᱚᱰᱮ ᱨᱚᱲ ᱨᱟᱠᱟᱵ ᱦᱩᱭ ᱠᱟᱱᱟ᱾ ᱱᱚᱣᱟ ᱠᱚ ᱞᱟᱹᱜᱤᱫ ᱜᱮ ᱛᱮᱦᱮᱧ ᱱᱚᱰᱮ ᱰᱮᱯᱩᱴᱮᱥᱚᱱ᱾ ᱞᱟᱹᱭ ᱛᱚᱨᱟ ᱮᱠᱟᱞ ᱞᱟᱹᱠᱛᱤ ᱠᱟᱱᱟ ᱡᱮ ᱱᱚᱜᱼᱚ ᱱᱚᱣᱟ ᱠᱟᱛᱷᱟ ᱠᱚ ᱱᱩᱱᱟᱹᱜ ᱨᱚᱲᱚᱜ ᱠᱟᱱ ᱫᱚ, ᱟᱹᱫᱤᱵᱟᱹᱥᱤ ᱨᱤᱞᱮᱴᱮᱰ ᱥᱮ ᱟᱹᱫᱤᱵᱟᱹᱥᱤ ᱥᱟᱶ ᱡᱚᱯᱲᱟᱣᱟ ᱱᱚᱜᱼᱚᱭ ᱡᱮ ᱱᱩᱱᱟᱹᱜ ᱟᱱᱟᱴ, ᱛᱟᱛᱮ ᱥᱤᱠᱷᱱᱟᱹᱛ ᱤᱫᱤ ᱠᱟᱛᱮ ᱞᱟᱹᱭ ᱢᱮ, ᱛᱟᱛᱮ ᱥᱟᱢᱟᱡᱤᱠ ᱥᱚᱢᱯᱚᱫ ᱞᱟᱹᱭ ᱢᱮ, ᱱᱚᱜᱼᱚᱭ ᱡᱮᱢᱚᱱ ᱟᱵᱚᱣᱟᱜ ᱦᱟᱥᱟ ᱞᱟᱹᱭ ᱢᱮ, ᱵᱤᱨ ᱦᱟᱥᱟ ᱞᱟᱹᱭ ᱢᱮ, ᱱᱚᱰᱮ ᱡᱟᱦᱮᱨ ᱛᱷᱟᱱ ᱞᱟᱹᱭ ᱢᱮ, ᱱᱚᱣᱟ ᱠᱚᱫᱚ ᱟᱵᱚᱨᱮᱱ ᱡᱚᱱᱚᱯᱨᱚᱛᱤᱱᱤᱫᱷᱤ, ᱡᱚᱱᱚᱯᱨᱚᱛᱤᱱᱤᱫᱷᱤ ᱚᱠᱚᱭ ᱡᱚᱱᱚᱯᱨᱚᱛᱤᱱᱤᱫᱷᱤ? ᱡᱟᱦᱟᱸᱭ ᱠᱚ ᱟᱵᱚ ᱱᱚᱣᱟ ᱟᱹᱫᱤᱵᱟᱹᱥᱤ ᱠᱚᱢᱤᱭᱩᱱᱤᱴᱤ ᱠᱷᱚᱱ ᱥᱮ ᱟᱵᱚ ᱟᱹᱫᱤᱵᱟᱹᱥᱤ ᱥᱚᱢᱟᱡᱽ ᱠᱷᱚᱱ ᱡᱟᱦᱟᱸᱭ ᱠᱚ ᱯᱨᱚᱛᱤᱱᱤᱫᱷᱤᱛᱛᱚᱭᱮᱫᱟ, ᱚᱠᱚᱭ ᱫᱚᱠᱚ ᱯᱨᱚᱫᱷᱟᱱ ᱠᱟᱱᱟ ᱠᱚ, ᱚᱠᱚᱭ ᱠᱚ ᱢᱮᱢᱵᱟᱨ ᱠᱟᱱᱟ, ᱚᱠᱚᱭ ᱥᱚᱵᱷᱟᱫᱷᱤᱯᱚᱛᱤ ᱠᱟᱱᱟ ᱠᱚ, ᱚᱠᱚᱭ ᱠᱚ ᱥᱚᱵᱷᱟᱯᱚᱛᱤ ᱠᱟᱱᱟ ᱠᱚ, ᱚᱠᱚᱭ ᱠᱚ ᱮᱢᱮᱞᱮ ᱠᱟᱱᱟ ᱠᱚ, ᱱᱩᱠᱩᱣᱟᱜ ᱢᱤᱫᱴᱟᱝ ᱟᱠᱚᱣᱟᱜ ᱦᱚᱨᱟ ᱞᱮᱠᱟᱛᱮ ᱥᱮ ᱟᱠᱚᱣᱟᱜ ᱛᱟᱹᱨᱤ ᱨᱮ ᱡᱟᱦᱟᱸ ᱢᱮᱱᱟᱜᱼᱟ, ᱚᱱᱠᱟ ᱢᱤᱫᱴᱟᱝ ᱨᱚᱲ ᱨᱮᱱᱟᱜ ᱢᱤᱫᱴᱟᱝ ᱫᱟᱣ ᱢᱮᱱᱟᱜ ᱛᱟᱠᱚᱣᱟ ᱥᱮ ᱚᱱᱟ ᱫᱟᱭᱵᱷᱟᱨ ᱟᱠᱚ ᱢᱮᱱᱟᱜ ᱛᱟᱠᱚᱣᱟ᱾ ᱡᱩᱫᱤ ᱟᱠᱚ ᱚᱠᱛᱚ ᱱᱟᱹᱯᱤᱛ ᱚᱱᱟ ᱠᱚᱠᱚ ᱨᱚᱲ ᱨᱟᱠᱟᱵ ᱠᱮᱭᱟ, ᱱᱚᱣᱟ ᱠᱚ ᱤᱥᱩ ᱟᱠᱚᱣᱟᱜ ᱞᱟᱹᱜᱤᱢᱟᱱ ᱡᱟᱭᱜᱟ ᱨᱮ, ᱛᱟᱦᱚᱞᱮ ᱦᱚᱭᱛᱳ ᱡᱟᱹᱱᱤᱡ ᱱᱚᱣᱟ ᱠᱚ ᱥᱚᱢᱚᱥᱥᱟ ᱱᱩᱱᱟᱹᱜ ᱵᱟᱝ ᱪᱟᱢᱠᱮ ᱠᱚᱜᱼᱟ ᱟᱨ ᱱᱩᱱᱟᱹᱜ ᱱᱚᱰᱮ ᱨᱮᱱ ᱟᱹᱫᱤᱵᱟᱹᱥᱤ ᱦᱚᱲ ᱰᱟᱦᱟᱨ ᱨᱮ ᱟᱬᱜᱚ ᱵᱟᱝ ᱦᱩᱭ ᱠᱚᱜ ᱛᱟᱠᱚᱣᱟ᱾ ᱛᱚ ᱛᱮᱦᱮᱧ ᱩᱱᱠᱩᱣᱟᱜ ᱚᱱᱟ ᱡᱟᱦᱟᱸ ᱠᱚ ᱵᱟᱠᱚ ᱨᱚᱲ ᱠᱟᱱᱟ, ᱵᱟᱠᱚ ᱨᱚᱲᱮᱫ ᱠᱟᱱ ᱠᱷᱟᱹᱛᱤᱨ ᱛᱮᱜᱮ ᱛᱚ ᱱᱚᱣᱟ ᱥᱚᱢᱚᱥᱥᱟ ᱵᱮᱥᱤ ᱪᱟᱢᱠᱮᱜ ᱠᱟᱱᱟ᱾ ᱛᱚ ᱱᱚᱰᱮ ᱩᱱᱠᱩ ᱡᱚᱱᱚᱯᱨᱚᱛᱤᱱᱤᱫᱷᱤ ᱠᱚ, ᱪᱟᱦᱮ ᱥᱚᱵᱷᱟᱫᱷᱤᱯᱚᱛᱤ ᱦᱩᱭᱮᱱ, ᱪᱟᱦᱮ ᱮᱢᱮᱞᱮ ᱦᱩᱭᱮᱱ, ᱪᱟᱦᱮ ᱥᱚᱵᱷᱟᱯᱚᱛᱤ ᱦᱩᱭᱮᱱ, ᱪᱟᱦᱮ ᱡᱟᱦᱟᱸᱭ ᱜᱮ ᱢᱤᱫᱴᱟᱝ ᱢᱮᱢᱵᱟᱨ ᱦᱩᱭᱮᱱ, ᱡᱚᱱᱚᱯᱨᱚᱛᱤᱱᱤᱫᱷᱤ ᱦᱩᱭᱮᱱ, ᱯᱤᱯᱞᱥ ᱨᱤᱯᱨᱮᱡᱮᱱᱴᱮᱴᱤᱵᱷ ᱞᱮᱠᱟᱛᱮ ᱟᱹᱫᱤᱵᱟᱹᱥᱤᱭᱟᱜ ᱫᱟᱹᱵᱤ ᱠᱚ ᱤᱫᱤ ᱠᱟᱛᱮᱫ ᱟᱠᱚᱣᱟᱜ ᱢᱟᱱᱮ ᱨᱮᱥᱯᱮᱠᱴᱤᱵᱷ ᱡᱟᱭᱜᱟ ᱨᱮ ᱚᱱᱟ ᱠᱚ ᱨᱚᱲ ᱞᱟᱹᱠᱛᱤ ᱠᱟᱱᱟ᱾ ᱛᱟᱦᱚᱞᱮ ᱟᱹᱫᱤᱵᱟᱹᱥᱤ ᱥᱚᱢᱟᱡᱽ ᱨᱮᱱᱟᱜ ᱨᱟᱱᱟᱠᱟᱵ ᱦᱩᱭᱩᱜᱼᱟ, ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱦᱩᱭᱩᱜᱼᱟ᱾ ᱤᱧᱟᱹᱜ ᱵᱤᱯᱞᱚᱵ ᱥᱚᱨᱮᱱ, ᱵᱟᱸᱠᱩᱲᱟ ᱡᱮᱞᱟ ᱜᱚᱰᱮᱛ᱾ ᱠᱚ ᱯᱨᱚᱛᱤᱱᱤᱫᱷᱤ ᱦᱤᱥᱟᱹᱵ ᱛᱮᱞᱮ ᱵᱚᱞᱚᱭᱮᱱ ᱫᱚ, ᱱᱚᱣᱟ ᱨᱮᱫᱚ ᱟᱭᱢᱟ ᱩᱛᱟᱹᱨ ᱜᱮ ᱥᱟᱛᱟᱢ ᱫᱚ ᱛᱟᱦᱮᱸ ᱠᱟᱱᱟ᱾ ᱚᱱᱟ ᱥᱟᱶ ᱥᱟᱶᱛᱮ ᱥᱟᱛᱟᱢ ᱠᱚ ᱢᱮᱱ ᱢᱮᱱ ᱥᱟᱛᱟᱢ ᱫᱚᱞᱮ ᱟᱞᱳᱪᱚᱱᱟ ᱜᱟᱞᱚᱪ ᱠᱮᱫᱟ ᱥᱚᱸᱜᱮ ᱛᱮᱜᱮ, ᱟᱨ ᱵᱟᱹᱠᱤ ᱫᱚ ᱰᱮᱴ ᱠᱚ ᱦᱟᱛᱟᱣ ᱠᱟᱜᱼᱟ, ᱡᱟᱦᱟᱸ ᱫᱚ ᱵᱤᱰᱤᱳ ᱴᱷᱮᱱ ᱥᱟᱶᱛᱮ ᱵᱤᱮᱞᱟᱨᱳ ᱴᱷᱮᱱ ᱫᱚ ᱥᱚᱨᱟᱥᱚᱨᱤ ᱜᱟᱞᱚᱪ ᱜᱟᱞᱢᱟᱨᱟᱣ ᱦᱩᱭ ᱥᱮᱴᱮᱨ ᱮᱱᱟ᱾ ᱵᱤᱮᱞᱳ ᱴᱷᱮᱱ ᱟᱹᱰᱤ ᱜᱟᱱ ᱜᱮ ᱟᱵᱫᱟᱨ ᱥᱮ ᱫᱟᱹᱵᱤ ᱫᱚᱦᱚ ᱦᱩᱭᱮᱱᱟ, ᱡᱟᱦᱟᱸ ᱫᱚᱠᱚ ᱢᱮᱛᱟᱜ ᱠᱟᱱᱟ ᱟᱵᱚ ᱮᱥᱴᱤ ᱟᱜ ᱦᱟᱥᱟ ᱞᱮ ᱱᱚᱱ ᱮᱥᱴᱤ ᱵᱟᱭ ᱦᱟᱛᱟᱣ ᱫᱟᱲᱮᱭᱟᱜᱼᱟ᱾ ᱱᱚᱣᱟ ᱱᱚᱝᱠᱟᱱᱟᱜ ᱩᱫᱟᱦᱚᱨᱚᱱ ᱟᱹᱜᱩ ᱦᱩᱭ ᱠᱟᱱᱟ, ᱱᱚᱰᱮᱱᱟᱜ ᱱᱚᱝᱠᱟᱭᱮᱱᱟ ᱚᱱᱠᱟᱭᱮᱱᱟ᱾ ᱚᱱᱟ ᱥᱟᱶᱛᱮ ᱵᱤᱰᱤᱳ ᱥᱮ ᱵᱤᱮᱞᱟᱨᱳᱭ ᱞᱟᱹᱭ ᱠᱮᱜᱼᱟ, ᱱᱚᱣᱟ ᱫᱚ ᱤᱧ ᱥᱚᱨᱟᱥᱚᱨᱤ ᱠᱟᱜᱚᱡᱽ ᱤᱢᱟᱹᱧ ᱯᱮ, ᱤᱧᱤᱧ ᱧᱮᱞᱟ᱾ ᱚᱱᱟ ᱥᱟᱶ ᱥᱟᱶᱛᱮ ᱠᱟᱜᱚᱡᱽ ᱥᱟᱛᱟᱢ ᱦᱚᱸᱞᱮ ᱥᱟᱵ ᱠᱟᱣᱫᱮᱭᱟ, ᱡᱟᱦᱟᱸ ᱠᱚᱨᱮᱱᱟᱜ ᱯᱨᱚᱢᱟᱱ ᱥᱚᱨᱩᱯ ᱢᱮᱱᱟᱜᱼᱟ᱾ ᱚᱱᱟ ᱥᱟᱶ ᱥᱟᱶᱛᱮ ᱟᱨᱚ ᱱᱚᱝᱠᱟ ᱦᱚᱸ ᱞᱟᱹᱭ ᱠᱟᱱᱟ, ᱱᱚᱜᱼᱚᱭ ᱡᱮ ᱱᱩᱱᱟᱹᱜ ᱜᱟᱱ ᱨᱮᱠᱚᱨᱰ ᱞᱟᱹᱜᱤᱫ ᱛᱮ ᱦᱳᱠ ᱟᱨ ᱡᱟᱦᱟᱱᱟᱜ ᱠᱟᱜᱚᱡᱽ ᱯᱚᱛᱨᱚ ᱛᱮ ᱞᱟᱹᱜᱤᱫ ᱛᱮ ᱦᱳᱠ ᱠᱚ ᱦᱤᱡᱩᱜ ᱠᱟᱱᱟ ᱵᱤᱮᱞᱟᱨᱳ ᱚᱯᱷᱤᱥ, ᱡᱟᱦᱟᱸᱭ ᱫᱚ ᱟᱞᱮᱨᱮᱱ ᱟᱹᱰᱤ ᱨᱮᱸᱜᱮᱡ ᱚᱨᱮᱡ ᱦᱚᱲ, ᱡᱟᱦᱟᱸ ᱫᱚ ᱨᱚᱲ ᱫᱚ ᱵᱷᱟᱹᱜᱤ ᱵᱟᱝ ᱠᱚ ᱵᱟᱲᱟᱭᱟ, ᱱᱚᱝᱠᱟᱱ ᱠᱚᱦᱚᱸ ᱠᱚ ᱥᱮᱴᱮᱨᱚᱜ ᱠᱟᱱᱟ ᱱᱚᱣᱟ ᱚᱯᱷᱤᱥ ᱨᱮ᱾ ᱱᱩᱠᱩ ᱠᱚ ᱦᱮᱨᱮᱥ ᱞᱟᱹᱜᱤᱫ ᱛᱮ ᱡᱟᱦᱟᱸ ᱞᱮᱠᱟ ᱚᱯᱷᱤᱥᱟᱨ ᱠᱚᱠᱚ ᱡᱟᱦᱟᱸ ᱯᱮ ᱵᱮᱵᱚᱦᱟᱨᱮᱫ ᱫᱚ, ᱱᱚᱣᱟ ᱫᱚ ᱟᱹᱰᱤ ᱟᱭᱢᱟ ᱜᱮ ᱟᱞᱮ ᱴᱷᱮᱱ ᱱᱚᱝᱠᱟᱱᱟᱜ ᱚᱵᱡᱮᱠᱥᱚᱱ ᱦᱮᱡ ᱟᱠᱟᱱ ᱛᱮ ᱟᱯᱮ ᱞᱟᱹᱭ ᱦᱩᱭᱩᱜ ᱠᱟᱱᱟ ᱱᱚᱣᱟ ᱫᱚ᱾ ᱟᱨ ᱚᱱᱟ ᱥᱟᱶ ᱥᱟᱶᱛᱮ ᱵᱤᱮᱞᱟᱨᱳ ᱞᱟᱹᱭ ᱠᱮᱫᱟ, ᱱᱚᱝᱠᱟᱱᱟᱜ ᱫᱚ ᱵᱟᱝ ᱠᱟᱱᱟ, ᱡᱩᱫᱤ ᱦᱩᱭ ᱛᱟᱦᱮᱱᱟ, ᱤᱧ ᱫᱚ ᱥᱚᱨᱟᱥᱚᱨᱤ ᱞᱟᱹᱭᱟᱹᱧ ᱯᱮ ᱧᱩᱛᱩᱢ ᱫᱷᱚᱨᱮ᱾ ᱧᱩᱛᱩᱢ ᱫᱷᱚᱨᱮ ᱞᱮ ᱞᱟᱹᱭ ᱠᱟᱣᱫᱮ ᱛᱟᱦᱮᱸᱫ᱾ ᱩᱱᱠᱤᱱ ᱚᱯᱷᱤᱥᱟᱨ ᱫᱚ ᱛᱮᱦᱮᱧ ᱫᱚ ᱵᱟᱹᱱᱩᱜ ᱠᱤᱱᱟ᱾ ᱟᱨ ᱯᱚᱨᱚᱵᱚᱨᱛᱤ ᱨᱮ ᱟᱨᱚ ᱞᱟᱹᱭᱫᱟ, ᱡᱮ ᱦᱤᱞᱳᱜ ᱜᱮᱯᱮ ᱦᱤᱡᱩᱜᱼᱟ, ᱮᱱ ᱦᱤᱞᱳᱜ ᱩᱱᱠᱤᱱ ᱥᱟᱞᱟᱜ ᱟᱞᱳᱪᱚᱱᱟ ᱨᱮᱱᱟᱜ ᱢᱤᱫᱴᱮᱡ ᱦᱚᱨᱮ ᱫᱚᱦᱚ ᱦᱚᱴᱚ ᱠᱟᱫᱟ᱾ ᱦᱚᱭᱛᱳ ᱱᱚᱣᱟ ᱠᱚ ᱤᱫᱤ ᱠᱟᱛᱮᱫ ᱨᱮᱦᱚᱸ ᱟᱞᱳᱪᱚᱱᱟ ᱦᱩᱭᱮᱱ ᱨᱮᱦᱚᱸ, ᱵᱤᱮᱞᱟᱨᱳ ᱟᱨᱚ ᱠᱤᱪᱷᱩ ᱠᱤᱪᱷᱩ ᱠᱟᱛᱷᱟᱭ ᱞᱟᱹᱭᱮᱜᱼᱟ, ᱡᱮᱢᱚᱱ ᱳᱟᱨᱮᱥ ᱠᱷᱮᱛᱨᱮ ᱨᱮ ᱡᱟᱦᱟᱸ ᱟᱞᱮ ᱞᱮ ᱞᱟᱹᱭᱟ, ᱯᱚᱧᱪᱟᱭᱮᱛ ᱡᱟᱦᱟᱸᱭ ᱚᱞᱟ, ᱡᱮᱢᱚᱱ ᱚᱱᱟ ᱜᱮ ᱥᱟᱹᱨᱤᱜ ᱢᱟ, ᱱᱚᱣᱟ ᱞᱮ ᱵᱟᱛᱟᱣ ᱦᱚᱪᱚᱭᱮ ᱠᱟᱱᱟ ᱥᱮ ᱵᱟᱛᱟᱣ ᱦᱩᱭᱩᱜ ᱛᱟᱢᱟ᱾ ᱚᱱᱟ ᱥᱟᱶ ᱥᱟᱶᱛᱮ ᱡᱟᱦᱟᱸ ᱫᱚ ᱠᱚ ᱮᱢᱟ ᱤᱭᱟᱹᱨᱮ, ᱯᱚᱧᱪᱟᱭᱮᱛ ᱨᱮ ᱡᱟᱦᱟᱸ ᱥᱚᱝᱥᱟᱯᱚᱛᱨᱚ ᱡᱟᱦᱟᱸ ᱠᱚ ᱮᱢ ᱫᱚ, ᱚᱱᱟ ᱨᱮ ᱥᱟᱹᱨᱤ ᱫᱷᱚᱨᱚᱢ ᱢᱮᱱᱛᱮ ᱠᱤᱱᱛᱩ ᱩᱞᱞᱮᱠᱷ ᱛᱟᱦᱮᱱᱟ᱾ ᱚᱱᱟ ᱥᱟᱹᱨᱤ ᱫᱷᱚᱨᱚᱢ ᱠᱳᱰ ᱵᱟᱹᱱᱩᱜ ᱨᱮᱦᱚᱸ ᱠᱤᱱᱛᱩ ᱱᱚᱜᱼᱚ ᱱᱚᱣᱟ ᱨᱮ ᱨᱟᱠᱟᱵ ᱦᱩᱭᱩᱜᱼᱟ᱾ ᱱᱚᱣᱟ ᱜᱮ ᱩᱱᱤ ᱴᱷᱮᱱ ᱟᱵᱫᱟᱨ ᱫᱚᱦᱚ ᱦᱩᱭᱮᱱᱟ᱾ ᱚᱱᱟ ᱥᱟᱶ ᱥᱟᱶᱛᱮ ᱮᱠᱚᱛᱟ ᱢᱚᱧᱪᱚ ᱯᱟᱦᱴᱟ ᱥᱮᱫ ᱠᱷᱚᱱᱟᱜ ᱡᱟᱦᱟᱸ ᱫᱚ ᱟᱨᱚ ᱵᱤᱮᱞᱟᱨᱳ ᱴᱷᱮᱱ ᱱᱚᱣᱟ ᱦᱚᱸ ᱢᱮᱱ ᱦᱩᱭᱮᱱᱟ ᱡᱮ ᱟᱞᱮ ᱯᱚᱧᱪᱚᱡᱚᱱ ᱡᱟᱦᱟᱸ ᱟᱛᱳ ᱠᱚ ᱪᱟᱞᱟᱣ ᱛᱟᱞᱮ ᱫᱚ, ᱡᱟᱦᱟᱸ ᱫᱚ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ ᱟᱛᱮᱫ, ᱱᱩᱜᱼᱩ ᱱᱩᱠᱩ ᱠᱚᱣᱟᱜ ᱡᱟᱦᱟᱸ ᱫᱚ ᱢᱟᱹᱡᱷᱤ ᱫᱚ ᱟᱞᱮ ᱫᱚ ᱵᱷᱤᱞᱮᱡᱽ ᱨᱮᱱ ᱡᱷᱚᱛᱚ ᱠᱷᱚᱱᱟᱜ ᱢᱟᱨᱟᱝ ᱵᱚᱦᱚᱜ ᱠᱟᱱ ᱛᱟᱞᱮᱭᱟᱭ᱾ ᱱᱩᱭᱟᱜ ᱥᱚᱝᱥᱟᱯᱚᱛᱨᱚ ᱠᱷᱚᱱ ᱫᱚ ᱟᱨᱚ ᱚᱠᱚᱭᱟᱜ ᱥᱚᱝᱥᱟᱯᱚᱛᱨᱚ ᱦᱚᱸ ᱡᱟᱹᱱᱤᱡ ᱠᱷᱟᱱ ᱵᱟᱝ ᱥᱟᱹᱨᱤ ᱫᱟᱲᱮᱭᱟᱜᱼᱟ᱾ ᱱᱚᱝᱠᱟᱱᱟᱜ ᱟᱹᱰᱤ ᱩᱫᱟᱦᱚᱨᱚᱱ ᱞᱮ ᱮᱢᱟᱫᱮᱭᱟ, ᱡᱟᱦᱟᱸ ᱫᱚ ᱮᱴᱟᱜ ᱮᱴᱟᱜ ᱡᱟᱭᱜᱟ ᱨᱮ ᱦᱚᱭᱛᱳ ᱵᱟᱭ ᱜᱚᱡ ᱟᱠᱟᱱ ᱨᱮᱦᱚᱸ ᱠᱚ ᱜᱚᱡ ᱢᱮᱱᱛᱮ ᱠᱚ ᱵᱟᱛᱟᱣ ᱠᱟᱛᱮ ᱦᱟᱥᱟ ᱡᱟᱭᱜᱟ ᱠᱚ ᱦᱟᱹᱴᱤᱧ ᱞᱟᱜᱼᱟ᱾ ᱱᱚᱣᱟ ᱨᱮᱱᱟᱜ ᱟᱹᱰᱤ ᱛᱳᱲᱯᱟᱲ ᱦᱩᱭ ᱠᱟᱱᱟ᱾ ᱱᱚᱣᱟ ᱫᱚ ᱵᱤ ᱟᱨ ᱳ ᱟᱡ ᱦᱚᱸ ᱥᱤᱠᱟᱹᱨ ᱠᱮᱜᱼᱟᱭ, ᱱᱚᱣᱟ ᱫᱚ ᱠᱟᱹᱴᱤᱡ ᱵᱷᱩᱞ ᱛᱨᱩᱴᱤ ᱦᱩᱭ ᱞᱮᱱᱟ᱾ ᱚᱱᱟ ᱥᱟᱶ ᱥᱟᱶᱛᱮ ᱱᱤᱛᱚᱜ ᱫᱚ ᱟᱫᱚ ᱛᱤᱥ ᱦᱚᱸ ᱵᱟᱝ ᱦᱩᱭᱩᱜᱼᱟ᱾ ᱱᱤᱛᱚᱜ ᱦᱚᱸ ᱟᱨᱚ ᱠᱚ ᱞᱟᱹᱭ ᱦᱚᱪᱚᱭᱮᱫᱟ ᱡᱮ ᱡᱟᱦᱟᱱᱟᱜ ᱜᱮ ᱚᱥᱩᱵᱤᱫᱷᱟ ᱦᱩᱭᱩᱜ, ᱱᱚᱝᱠᱟᱱᱟᱜ ᱟᱞᱮ ᱠᱮᱢᱯ ᱦᱩᱭᱩᱜ ᱠᱟᱱᱟ, ᱚᱱᱟ ᱠᱮᱢᱯ ᱨᱮᱠᱚ ᱦᱤᱡᱩᱜ ᱢᱟ ᱯᱨᱚᱛᱛᱮᱠᱴᱤ ᱦᱚᱲ᱾ ᱚᱱᱠᱟ ᱠᱮᱢᱯ ᱨᱮ ᱡᱩᱫᱤ ᱥᱚᱨᱟᱥᱚᱨᱤ ᱜᱮ ᱮᱯᱞᱤᱠᱮᱥᱚᱱᱟ, ᱟᱞᱮ ᱥᱚᱨᱟᱥᱚᱨᱤ ᱚᱱᱞᱟᱭᱤᱱ ᱛᱮ ᱡᱷᱚᱛᱚ ᱵᱮᱵᱚᱥᱛᱷᱟ ᱞᱮ ᱫᱚᱦᱚᱭᱟ᱾ ᱟᱹᱰᱤ ᱩᱛᱟᱹᱨ ᱟᱛᱳ ᱨᱮᱜᱮ ᱦᱚᱭᱛᱳ ᱤᱱᱫᱤᱨᱟ ᱟᱵᱟᱥ ᱵᱟᱝ ᱠᱚ ᱧᱟᱢ ᱠᱟᱜᱼᱟ᱾ ᱟᱨ ᱪᱮᱫᱟᱜ ᱵᱟᱝ ᱠᱚ ᱧᱟᱢ ᱠᱟᱜᱼᱟ? ᱡᱟᱦᱟᱸᱭ ᱧᱟᱢ ᱩᱯᱚᱡᱩᱠᱛᱚ ᱱᱩᱭ ᱵᱟᱭ ᱧᱟᱢ ᱠᱟᱜᱼᱟ᱾ ᱱᱚᱝᱠᱟᱱᱟᱜ ᱩᱫᱟᱦᱚᱨᱚᱱ ᱮ ᱢᱮᱛᱟᱫ ᱞᱮᱭᱟ ᱡᱮ ᱟᱯᱮ ᱴᱷᱮᱱ ᱠᱟᱜᱚᱡᱽ ᱢᱮᱱᱟᱜᱼᱟ ᱥᱮ ᱵᱟᱹᱱᱩᱜᱼᱟ᱾ ᱚᱱᱮ ᱞᱤᱧ ᱢᱮᱛᱟ ᱞᱮ ᱦᱟᱨᱰ ᱠᱚᱯᱤ ᱞᱮ ᱩᱰᱩᱠ ᱟᱫᱮᱭᱟ, ᱩᱰᱩᱠ ᱠᱟᱛᱮ ᱞᱮ ᱩᱫᱩᱜ ᱟᱫᱮᱭᱟ ᱡᱮ ᱱᱩᱜᱼᱩ ᱱᱩᱠᱩ ᱱᱩᱱᱟᱹᱜ ᱦᱚᱲ ᱠᱚ ᱮᱯᱞᱤᱠᱮᱥᱚᱱ, ᱱᱩᱠᱩ ᱦᱚᱲ ᱠᱚ ᱵᱟᱹᱛᱤᱞ ᱟᱠᱟᱱᱟ, ᱚᱠᱟ ᱯᱟᱨᱯᱟᱥ ᱛᱮ ᱵᱟᱞᱮ ᱵᱟᱲᱟᱭᱟ᱾ ᱛᱚᱵᱮ ᱵᱤᱰᱤᱳ ᱦᱚᱸᱭ ᱞᱟᱹᱭ ᱠᱮᱜᱼᱟ, ᱱᱩᱠᱩᱣᱟᱜ ᱡᱟᱦᱟᱸ ᱯᱨᱚᱛᱛᱮᱠ ᱵᱚᱪᱷᱚᱨ ᱦᱚᱭᱛᱳ ᱢᱤᱫᱴᱮᱱ ᱱᱤᱨᱫᱤᱥᱴᱚ ᱠᱳᱴᱟ ᱠᱚ ᱮᱢᱟ ᱡᱮ ᱱᱤᱱᱟᱹᱜ ᱜᱟᱱ ᱤᱱᱫᱤᱨᱟ ᱟᱵᱟᱥ ᱦᱩᱭᱩᱜᱼᱟ, ᱛᱟᱦᱚᱞᱮ 2022 ᱥᱟᱞ ᱨᱮᱱᱟᱜ ᱫᱚ ᱚᱞᱨᱮᱰᱤ ᱦᱩᱭ ᱩᱛᱟᱹᱨ ᱟᱠᱟᱱᱟ᱾ 2023 ᱨᱮ ᱡᱟᱦᱟᱸ ᱦᱤᱡᱩᱜ ᱠᱟᱱᱟ ᱥᱮᱱᱥᱟᱥ ᱨᱮ, ᱡᱟᱦᱟᱸᱭ ᱠᱚ ᱵᱟᱝ ᱠᱚ ᱧᱟᱢ ᱟᱠᱟᱫ, ᱡᱟᱦᱟᱸᱭ ᱞᱤᱥᱴ ᱨᱮ, ᱡᱮᱢᱚᱱ ᱨᱟᱹᱣᱛᱟᱲᱟ ᱚᱧᱪᱚᱞ ᱨᱮᱱᱟᱜ ᱥᱩᱫᱷᱩ ᱢᱟᱛᱨᱚ ᱞᱤᱥᱴ ᱧᱟᱢ ᱟᱠᱟᱫ ᱛᱟᱦᱮᱱ ᱤᱧ ᱫᱚ, ᱥᱮ ᱱᱚᱣᱟ ᱮᱠᱚᱛᱟ ᱢᱚᱧᱪᱚᱭ ᱧᱟᱢ ᱟᱠᱟᱫ ᱛᱟᱦᱮᱸᱫ, ᱯᱨᱚᱛᱛᱮᱠᱴᱟ ᱚᱧᱪᱚᱞ ᱨᱮᱜᱮ ᱱᱚᱣᱟ ᱦᱚᱸ ᱞᱟᱹᱭ ᱦᱩᱭ ᱠᱟᱱᱟ ᱡᱮ ᱟᱯᱮ ᱚᱠᱚᱭ ᱠᱚ ᱵᱟᱝ ᱠᱚ ᱧᱟᱢᱮᱜᱼᱟ, ᱱᱩᱠᱩ ᱠᱚ ᱟᱯᱮᱭᱟᱜ ᱞᱤᱥᱴ ᱢᱟᱹᱡᱷᱤ ᱵᱟᱵᱟ ᱯᱟᱦᱴᱟ ᱥᱮᱫ ᱠᱷᱚᱱ ᱦᱳᱠ ᱟᱨ ᱡᱟᱦᱟᱸᱭ ᱯᱟᱦᱴᱟ ᱥᱮᱫ ᱠᱷᱚᱱ ᱦᱳᱠ, ᱢᱚᱴᱟᱢᱩᱴᱤ ᱡᱚᱢᱟᱭ ᱯᱮ ᱤᱧ ᱴᱷᱮᱱ᱾ ᱱᱚᱣᱟ ᱜᱮ ᱟᱨᱚ ᱵᱤᱰᱤᱳᱭ ᱞᱟᱹᱭ ᱠᱮᱫᱟ ᱤᱧ ᱴᱷᱮᱱ, ᱟᱢ ᱟᱹᱜᱩᱭ ᱢᱮ, ᱡᱟᱦᱟᱸ ᱫᱚ ᱤᱧ ᱡᱚᱛᱚᱧ ᱫᱮᱠᱷᱵᱷᱟᱞᱟ᱾ ᱩᱱᱠᱩ ᱦᱚᱸ ᱥᱮᱱᱥᱟᱥ ᱠᱟᱛᱮ ᱠᱚ ᱧᱮᱞᱟ ᱡᱮ ᱱᱩᱭ ᱮᱢᱚᱜ ᱩᱯᱚᱡᱩᱠᱛᱚ ᱠᱟᱱᱟ ᱥᱮ ᱵᱟᱝ᱾ ᱡᱩᱫᱤ ᱮᱢᱚᱜ ᱩᱯᱚᱡᱩᱠᱛᱚ ᱠᱟᱱᱟᱭ, ᱮᱠᱫᱚᱢ ᱠᱚ ᱮᱢᱟᱭᱟ ᱢᱮᱱᱛᱮ ᱱᱩᱭ ᱥᱟᱹᱨᱤ ᱢᱮᱱᱛᱮᱭ ᱵᱟᱛᱟᱣ ᱠᱮᱜᱼᱟ᱾ ᱨᱟᱱᱤᱵᱟᱸᱫᱷ ᱵᱞᱚᱠ ᱨᱮᱱ ᱵᱞᱚᱠ ᱯᱟᱨᱜᱟᱱᱟ ᱢᱟᱱᱚᱛᱟᱱ ᱵᱤᱥᱥᱚᱡᱤᱛ ᱢᱩᱨᱢᱩ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾